ᱱᱩᱭ ᱥᱮᱬᱟ ᱜᱤᱫᱽᱨᱟᱹ ᱪᱮᱫ ᱮᱢ ᱢᱮᱛᱟᱭᱟ, ᱧᱤᱫᱤᱨ ᱵᱚᱛᱚᱨ ᱛᱮ ᱱᱟᱣᱟ ᱱᱟᱦᱮᱞ ᱫᱚ ᱦᱟᱱᱟ ᱪᱮᱛᱟᱱ ᱨᱮ ᱞᱟᱫᱮ ᱟᱠᱟᱜᱼᱟ᱾ ᱤᱧ ᱦᱟᱲᱟᱢ ᱦᱚᱲ ᱮᱸᱜᱟᱛᱮ ᱟᱬᱜᱚ ᱦᱚᱴᱚᱣᱟᱹᱧ ᱠᱷᱟᱱ ᱫᱚ ᱦᱩᱱᱟᱹᱝ ᱚᱱᱟ ᱠᱚ ᱧᱮᱞ ᱥᱚᱡᱷᱮ ᱠᱮᱭᱟ᱾ ᱟᱨ ᱛᱮᱦᱮᱧ ᱢᱟ ᱥᱠᱩᱞ ᱠᱚᱞᱮᱡᱽ ᱠᱚᱢᱟ ᱪᱷᱩᱴᱤ ᱜᱮ ᱛᱟᱠᱚᱣᱟ, ᱚᱱᱟ ᱵᱟᱲᱜᱮ ᱛᱟᱱᱟᱜ ᱤᱧ ᱥᱤ ᱦᱚᱪᱚ ᱠᱮᱭᱟ, ᱡᱟᱦᱟᱸ ᱜᱮ ᱟᱲᱟᱜ ᱥᱟᱠᱟᱢ ᱠᱚ ᱮᱨ ᱦᱩᱭᱩᱜᱼᱟ᱾ ᱦᱟᱯᱮ, ᱩᱱᱤ ᱜᱤᱫᱽᱨᱟᱹ ᱚᱠᱟ ᱥᱮᱫ ᱨᱮ ᱢᱮᱱᱟᱭᱟ, ᱦᱟᱯᱮᱧ ᱧᱮᱞ ᱧᱚᱜ ᱞᱮᱜᱮ᱾ ᱦᱤᱨᱳ ᱞᱮᱠᱟᱧ ᱧᱮᱞᱚᱜ ᱠᱟᱱᱟ᱾ ᱦᱟᱯᱮᱧ ᱪᱟᱞᱟᱣ ᱞᱮᱱ ᱜᱮ᱾ ᱮ ᱵᱟᱹᱵᱩ ᱥᱚᱢᱞᱟ᱾ ᱪᱮᱫ ᱮᱢ ᱞᱟᱹᱭᱟ ᱵᱟ? ᱮᱭᱟ, ᱚᱠᱟᱛᱮᱢ ᱪᱟᱞᱟᱜ ᱞᱟᱹᱜᱤᱫ? ᱪᱮᱫ ᱤᱧ ᱞᱟᱹᱭᱟ, ᱠᱚᱞᱮᱡᱽ ᱤᱧ ᱪᱟᱞᱟᱜ ᱞᱟᱹᱜᱤᱫ᱾ ᱠᱚᱞᱮᱡᱽ ᱮᱢ ᱪᱟᱞᱟᱜᱼᱟ? ᱦᱮᱸᱫᱟᱭᱟ, ᱛᱮᱦᱮᱧ ᱢᱟ ᱪᱷᱩᱴᱤ ᱜᱮᱭᱟ ᱠᱚ ᱞᱟᱹᱭᱟᱹᱧ ᱠᱟᱱᱟ᱾ ᱪᱷᱩᱴᱤ ᱜᱮᱭᱟ? ᱚᱠᱚᱭ ᱞᱟᱹᱭᱟᱫ ᱢᱮᱭᱟ ᱪᱷᱩᱴᱤ ᱜᱮᱭᱟ? ᱞᱟᱹᱭᱟᱹᱧ ᱠᱟᱱᱟ ᱠᱚ ᱪᱷᱩᱴᱤ ᱜᱮᱭᱟ ᱛᱮᱦᱮᱧ ᱢᱟ᱾ ᱵᱟᱝ ᱪᱷᱩᱴᱤᱭᱟ, ᱛᱮᱦᱮᱧ ᱫᱚ ᱮᱠᱥᱴᱨᱟ ᱠᱞᱟᱥ ᱠᱟᱱᱟ ᱯᱟᱨᱟ, ᱟᱢ ᱫᱚ ᱪᱮᱫ ᱮᱢ ᱵᱟᱲᱟᱭᱟ ᱟᱢ ᱫᱚ? ᱦᱳᱭ ᱵᱟᱹᱵᱩ, ᱤᱧ ᱫᱚ ᱚᱱᱠᱟ ᱢᱟ ᱱᱟᱦᱟᱜ ᱪᱮᱫ ᱦᱚᱸ ᱵᱟᱹᱧ ᱵᱟᱲᱟᱭᱟ, ᱟᱫᱚᱧ ᱟᱸᱡᱚᱢ ᱞᱮᱫ ᱠᱚᱣᱟ ᱥᱮ, ᱢᱮᱱᱮᱫᱼᱟ ᱠᱚ ᱛᱮᱦᱮᱧ ᱫᱚ ᱥᱠᱩᱞ ᱠᱚ ᱠᱚᱞᱮᱡᱽ ᱠᱚ ᱪᱷᱩᱴᱤ ᱜᱮᱭᱟ᱾ ᱪᱷᱩᱴᱤ ᱜᱮᱭᱟ, ᱩᱱᱠᱩ ᱫᱚ ᱮᱲᱮ ᱠᱚ ᱞᱟᱹᱭ ᱠᱟᱜ ᱢᱮ᱾ ᱤᱧ ᱰᱮᱨᱤᱜ ᱠᱟᱱᱟ, ᱢᱤᱫ ᱫᱷᱟᱨᱮ ᱢᱤᱫ ᱪᱟᱞᱟᱣ ᱦᱚᱪᱚᱧ ᱢᱮ᱾ ᱟᱫᱚ ᱵᱟᱹᱵᱩ, ᱠᱚᱞᱮᱡᱽ ᱮᱢ ᱪᱟᱞᱟᱜ ᱠᱷᱟᱱ ᱫᱚ ᱠᱚᱞᱮᱡᱽ ᱫᱚᱛᱚ ᱛᱟᱢ ᱫᱚ᱾ ᱮᱠᱥᱴᱨᱟ ᱠᱞᱟᱥ ᱠᱟᱱ ᱫᱚ ᱛᱮᱦᱮᱧ ᱫᱚ, ᱟᱫᱚ ᱠᱚᱞᱮᱡᱽ ᱫᱚᱛᱚ ᱫᱚ ᱵᱟᱝ, ᱛᱮᱦᱮᱧ ᱫᱚ ᱱᱤᱠᱟᱹᱨ ᱦᱚᱸ ᱜᱟᱱᱚᱜ ᱜᱮᱭᱟ᱾ ᱦᱳᱭ, ᱟᱫᱚ ᱡᱟ ᱢᱟ ᱠᱚᱞᱮᱡᱽ ᱰᱨᱮᱥ ᱛᱮᱜᱮᱢ ᱪᱟᱞᱟᱜᱼᱟ ᱥᱮ, ᱚᱱᱟ ᱠᱷᱟᱹᱛᱤᱨ ᱤᱧ ᱠᱩᱞᱤ ᱠᱮᱫ ᱢᱮᱭᱟ᱾ ᱠᱚᱞᱮᱡᱽ ᱰᱨᱮᱥ ᱛᱮ ᱱᱚᱝᱠᱟᱱᱟᱜ ᱛᱮᱜᱮ ᱜᱟᱱᱚᱜ ᱠᱟᱱᱟ ᱱᱮᱛᱟᱨ ᱫᱚ᱾ ᱮᱠᱥᱴᱨᱟ ᱠᱞᱟᱥ ᱠᱟᱱᱟ, ᱟᱨ ᱵᱟᱢ ᱵᱩᱡᱷᱟᱹᱣ ᱫᱟᱲᱮᱭᱟᱜ ᱠᱟᱱᱟ᱾ ᱠᱩᱞᱤ ᱠᱩᱞᱤ ᱛᱮᱢ ᱰᱮᱨᱤ ᱦᱚᱪᱚ ᱠᱤᱫᱤᱧᱟ᱾ ᱦᱳᱭ, ᱟᱫᱚ ᱛᱮᱦᱮᱧ ᱦᱩᱱᱟᱹᱝ ᱪᱷᱩᱴᱤ ᱞᱮᱱᱠᱷᱟᱱ ᱫᱚ ᱵᱟᱲᱜᱮ ᱞᱟᱝ ᱥᱤ ᱠᱮᱭᱟ ᱦᱩᱱᱟᱹᱝ, ᱠᱟᱹᱣᱨᱟᱹ ᱟᱲᱟᱜ ᱠᱚ ᱛᱟᱱᱟᱜ ᱮᱨ ᱦᱩᱭ ᱠᱚᱜᱼᱟ᱾ ᱫᱩᱨ ᱫᱩᱨ, ᱵᱟᱲᱜᱮ ᱥᱤ ᱠᱟᱛᱷᱟᱭ ᱞᱟᱹᱭᱟ, ᱤᱧ ᱦᱚᱧ ᱰᱮᱨᱤᱜ ᱠᱟᱱᱟ, ᱤᱧᱤᱧ ᱪᱟᱞᱟᱜ ᱠᱟᱱᱟ ᱦᱟᱯᱮ, ᱟᱨ ᱪᱮᱫ ᱦᱚᱸ ᱟᱞᱚᱢ ᱞᱟᱹᱭᱟᱹᱧᱟ᱾ ᱮᱭᱟ, ᱪᱮᱫ ᱠᱞᱟᱥ ᱮ ᱞᱟᱹᱭ ᱦᱚᱴᱚ ᱠᱟᱫᱟ? ᱪᱮᱫ ᱛᱮᱫ ᱠᱚᱪᱚᱭ ᱞᱟᱹᱭ ᱦᱚᱴᱚ ᱠᱟᱜᱼᱟ᱾ ᱮᱭᱟ, ᱠᱷᱟᱛᱟ ᱠᱚᱢᱟ ᱵᱟᱹᱧ ᱧᱮᱞ ᱞᱮᱫ ᱛᱟᱭ ᱫᱚ᱾ ᱦᱮᱸ ᱪᱚ ᱵᱟᱵᱟ, ᱱᱮᱛᱟᱨ ᱫᱚ ᱪᱮᱫ ᱞᱮᱠᱟ ᱠᱚᱪᱚ ᱠᱚ ᱠᱚᱞᱮᱡᱮᱜᱼᱟ, ᱦᱟᱱᱮ ᱚᱱᱞᱟᱭᱤᱱ ᱠᱚᱞᱮᱡᱽ ᱠᱚ ᱥᱮ ᱪᱮᱫ ᱠᱚ᱾ ᱮᱸᱜᱟᱛᱮ, ᱤᱧ ᱜᱤᱧ ᱪᱷᱩᱴᱟᱹᱜᱼᱟ, ᱵᱟᱝᱠᱷᱟᱱ ᱫᱚ ᱵᱟᱝ ᱜᱟᱱᱚᱜᱼᱟ᱾ ᱛᱤᱱᱨᱮ ᱦᱤᱡᱩᱜᱼᱟ ᱩᱱᱤ ᱪᱷᱤᱛᱟᱹ ᱢᱟᱥᱮ? ᱮᱱᱟᱝ ᱠᱷᱚᱱᱟᱜ ᱛᱟᱺᱜᱤ ᱛᱟᱺᱜᱤ ᱛᱤᱧ ᱞᱟᱜᱟᱣ ᱪᱟᱵᱟᱭᱮᱱᱟ, ᱴᱟᱭᱤᱢ ᱠᱚᱨᱮ ᱱᱚᱜᱼᱚᱭ ᱛᱟᱨᱟᱥᱤᱧᱚᱜ ᱠᱟᱱᱟ ᱦᱟᱸᱜ᱾ ᱩᱱᱤ ᱵᱟᱵᱟ ᱚᱸᱰᱮᱧ ᱮᱲᱮ ᱦᱚᱴᱚ ᱠᱟᱫᱮ ᱛᱤᱧ ᱦᱮᱡ ᱟᱠᱟᱱ ᱠᱷᱟᱱ ᱱᱩᱭ ᱚᱱᱟ ᱠᱟᱛᱷᱟ ᱵᱟᱭ ᱵᱩᱡᱷᱟᱹᱣ ᱫᱟ᱾ ᱛᱤᱱᱨᱮ ᱦᱤᱡᱩᱜ ᱠᱟᱱᱟ? ᱛᱤᱱᱨᱮ ᱦᱤᱡᱩᱜᱼᱟ ᱩᱱᱤ ᱪᱷᱤᱛᱟᱹ? ᱮᱢᱟ᱾ ᱦᱮᱱᱟᱝ ᱠᱷᱚᱱᱟᱜ ᱤᱧ ᱛᱟᱺᱜᱤ ᱠᱟᱜ ᱢᱮ, ᱟᱢ ᱫᱚ ᱱᱤᱛ ᱦᱚᱸᱢ ᱦᱤᱡᱩᱜ ᱠᱟᱱᱟ᱾ ᱤᱧ ᱦᱮᱱᱟᱝ ᱠᱷᱚᱱ ᱛᱤᱱ ᱨᱮᱢ ᱦᱮᱡ ᱜᱚᱫ ᱟᱠᱟᱱᱟ, ᱞᱟᱹᱭ ᱢᱮᱥᱮ? ᱛᱤᱱ ᱨᱮ? ᱤᱧ ᱵᱟᱵᱟ ᱦᱮᱱᱟᱝ ᱨᱤᱧ ᱮᱲᱮ ᱦᱚᱴᱚ ᱠᱟᱫᱮ ᱛᱮ ᱤᱧ ᱦᱮᱡ ᱟᱠᱟᱱᱟ, ᱱᱚᱜᱼᱚᱭ ᱛᱟᱨᱟᱥᱤᱧᱚᱜ ᱠᱟᱱᱟ, ᱟᱢ ᱱᱤᱛ ᱦᱚᱸᱢ ᱦᱤᱡᱩᱜ ᱠᱟᱱᱟ᱾ ᱛᱟᱨᱟᱥᱤᱧᱚᱜ ᱠᱟᱱᱟ᱾ ᱟᱯᱮ ᱠᱚᱲᱟ ᱦᱚᱯᱚᱱᱟᱜ ᱫᱚ ᱪᱮᱫ ᱠᱟᱹᱢᱤ ᱛᱟᱯᱮ ᱢᱟᱥᱮ? ᱫᱟᱠᱟ ᱯᱮ ᱡᱚᱢᱟ, ᱯᱮᱸᱰᱟ ᱨᱮᱯᱮ ᱡᱚᱫᱚᱜ ᱛᱮᱯᱮ ᱦᱤᱡᱩᱜᱼᱟ ᱯᱮ᱾ ᱟᱨ ᱟᱞᱮ ᱠᱩᱲᱤ ᱜᱤᱫᱽᱨᱟᱹ ᱛᱤᱱᱟᱹᱜ ᱠᱟᱹᱢᱤ, ᱠᱟᱹᱢᱤ ᱵᱟᱢ ᱪᱟᱵᱟ ᱞᱮᱠᱷᱟᱱ ᱫᱚ ᱥᱮᱢ ᱦᱮᱡ ᱜᱚᱫᱚᱜᱼᱟ? ᱥᱮᱛᱟᱜ ᱵᱮᱨᱮᱫ ᱠᱟᱛᱮ ᱨᱟᱪᱟ ᱡᱚᱜ, ᱜᱩᱨᱤᱡ ᱜᱤᱰᱤ, ᱫᱟᱜ ᱟᱹᱜᱩ, ᱵᱟᱹᱴᱤ ᱜᱟᱥᱟᱣ, ᱫᱟᱠᱟ ᱪᱚᱸᱫᱟ, ᱩᱛᱩ ᱪᱚᱸᱫᱟ, ᱤᱱᱟᱹ ᱯᱚᱨᱮ ᱫᱟᱠᱟ ᱞᱩ, ᱟᱨᱦᱚᱸ ᱵᱟᱹᱴᱤ ᱜᱤᱛᱤᱞ, ᱛᱤᱱᱟᱹᱜ ᱰᱷᱮᱨ ᱠᱟᱹᱢᱤ ᱵᱟᱲᱟᱭ ᱠᱮᱜᱼᱟᱢ᱾ ᱟᱨᱦᱚᱸ ᱟᱢ ᱴᱷᱮᱱ ᱦᱮᱸ᱾ ᱚᱱᱟ ᱢᱟ ᱫᱷᱚᱨᱚ ᱥᱮᱛᱟᱜ ᱵᱮᱲᱟᱢ ᱠᱟᱹᱢᱤ ᱠᱮᱭᱟ, ᱟᱫᱚ ᱱᱤᱛ ᱫᱷᱟᱹᱨᱤᱡ ᱫᱚ ᱪᱮᱫ ᱚᱱᱟ ᱫᱚᱢ ᱠᱟᱹᱢᱤᱭᱮᱫ ᱛᱟᱢ? ᱦᱮᱸ? ᱮ, ᱟᱸᱡᱚᱢ ᱢᱮ, ᱟᱢ ᱴᱷᱮᱱ ᱧᱟᱯᱟᱢᱚᱜ ᱤᱧ ᱦᱤᱡᱩᱜ ᱠᱟᱱᱟ ᱠᱟᱹᱴᱤᱡ, ᱟᱫᱚ ᱱᱟᱹᱠᱤᱡ ᱮᱱᱟᱹᱧ, ᱛᱟᱨᱯᱚᱨᱮ ᱞᱤᱯᱤᱥᱴᱤᱠ ᱤᱧ ᱞᱟᱜᱟᱣ ᱠᱮᱜᱼᱟ, ᱯᱟᱜᱽᱨᱟᱧ ᱦᱚᱨᱚᱜ ᱠᱮᱜᱼᱟ, ᱟᱨ ᱰᱨᱮᱥ ᱢᱟᱱᱮ ᱫᱚ ᱟᱨ ᱠᱩᱥᱤ ᱛᱮᱧ ᱧᱮᱞ ᱛᱟᱨᱟᱜ ᱠᱟᱱᱟ ᱵᱟᱨ ᱯᱮ ᱫᱷᱟᱣ᱾ ᱦᱳᱭ, ᱦᱳᱭ᱾ ᱰᱷᱮᱨ ᱠᱟᱹᱢᱤ ᱠᱟᱛᱮᱧ ᱦᱮᱡ ᱦᱳᱭ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱚᱱᱟ ᱠᱷᱟᱹᱛᱤᱨ ᱡᱟᱦᱟᱸ ᱥᱮᱫ ᱪᱟᱞᱟᱜ ᱠᱟᱱᱟ, ᱞᱤᱯᱤᱥᱴᱤᱠ ᱵᱟᱢ ᱞᱟᱜᱟᱣ ᱞᱮᱠᱷᱟᱱ ᱫᱚ, ᱵᱟᱢ ᱦᱮᱡ ᱞᱮᱱᱠᱷᱟᱱ ᱫᱚ ᱵᱟᱝ ᱜᱟᱱᱚᱜᱼᱟ ᱵᱟ? ᱟᱨ ᱞᱤᱯᱤᱥᱴᱤᱠ ᱞᱟᱜᱟᱣ ᱫᱚ ᱟᱞᱮᱭᱟᱜ ᱢᱤᱫᱴᱟᱝ ᱯᱷᱮᱥᱚᱱ ᱠᱟᱱ ᱛᱟᱞᱮᱭᱟ᱾ ᱯᱷᱮᱥᱚᱱᱚᱜ ᱠᱟᱱ ᱛᱟᱯᱮᱭᱟ᱾ ᱪᱮᱫ ᱟᱫᱚ ᱞᱟᱹᱭ ᱢᱮ ᱢᱟ, ᱧᱟᱯᱟᱢᱮᱱ ᱪᱮᱫ ᱫᱚᱞᱟᱝ? ᱤᱧ ᱞᱟᱹᱭᱟ? ᱦᱳᱭ᱾ ᱮ ᱵᱟᱹᱵᱩ᱾ ᱦᱚᱸ, ᱦᱚᱯᱚᱱ ᱵᱟ᱾ ᱟᱢ ᱫᱚ ᱠᱚᱞᱮᱡᱽ ᱫᱚ ᱵᱟᱢ ᱪᱟᱞᱟᱣ ᱟᱠᱟᱱᱟ? ᱠᱚᱞᱮᱡᱽ ᱵᱟ? ᱦᱳᱭ᱾ ᱠᱚᱞᱮᱡᱽ ᱫᱚ ᱛᱮᱦᱮᱧ ᱫᱚ ᱪᱷᱩᱴᱤ ᱜᱮ ᱛᱟᱞᱮᱭᱟ᱾ ᱠᱚᱞᱮᱡᱽ ᱫᱚ ᱪᱷᱩᱴᱤ ᱜᱮ ᱛᱟᱯᱮᱭᱟ? ᱦᱳᱭ᱾ ᱦᱮᱸᱫᱟᱭᱟ, ᱟᱞᱮ ᱥᱚᱢᱞᱟ ᱢᱟᱭ ᱞᱟᱹᱭᱟᱹᱧ ᱠᱟᱱᱟ ᱛᱮᱦᱮᱧ ᱦᱟᱱᱮ ᱪᱮᱫ ᱠᱞᱟᱥ ᱪᱚᱭ ᱞᱟᱹᱭ ᱟᱹᱫᱤᱧᱟ, ᱤᱧ ᱫᱚ ᱤᱝᱞᱤᱥ ᱛᱮ ᱞᱟᱹᱭ ᱟᱹᱫᱤᱧ ᱛᱮᱧ ᱦᱤᱲᱤᱧ ᱠᱮᱜᱼᱟ᱾ ᱢᱤᱛᱟᱹᱧ ᱠᱟᱱᱟᱭ, ᱮᱠᱥᱴᱨᱟ ᱠᱞᱟᱥ ᱥᱮ ᱪᱮᱫ? ᱦᱳᱭ, ᱦᱳᱭ, ᱵᱟᱹᱵᱩ, ᱚᱱᱮ ᱪᱮᱫ ᱮᱢ ᱞᱟᱹᱭ ᱠᱮᱫ ᱫᱚ, ᱚᱱᱟ ᱠᱞᱟᱥ ᱜᱮ ᱢᱮᱱᱟᱜ ᱛᱟᱭᱟ, ᱚᱱᱟ ᱠᱷᱟᱹᱛᱤᱨ ᱮ ᱪᱟᱞᱟᱣᱮᱱᱟ᱾ ᱥᱮᱛᱟᱜ ᱨᱮ ᱤᱧᱤᱧ ᱢᱮᱛᱟᱭ ᱠᱟᱱ ᱛᱟᱦᱮᱸᱫ, "ᱵᱟᱹᱵᱩ, ᱵᱟᱲᱜᱮ ᱞᱟᱝ ᱥᱤ ᱜᱚᱫ ᱠᱟᱜᱼᱟ, ᱟᱲᱟᱜ ᱛᱟᱱᱟᱜ ᱞᱟᱝ ᱮᱨᱟ᱾" ᱚ, ᱦᱚᱯᱚᱱ ᱵᱟ, ᱟᱹᱰᱤ ᱢᱟᱨᱟᱝ ᱠᱟᱛᱷᱟ ᱵᱟᱹᱧ ᱞᱟᱹᱭ ᱵᱟᱲᱟ ᱟᱠᱟᱫ ᱢᱮᱭᱟ᱾ ᱪᱮᱫ ᱢᱟᱥᱮ, ᱟᱯᱮ ᱥᱚᱢᱞᱟ ᱫᱚ ᱠᱚᱞᱮᱡᱽ ᱫᱚ ᱪᱟᱞᱟᱣ ᱫᱚ ᱪᱟᱞᱟᱜ ᱠᱟᱱᱟᱭ, ᱠᱤᱱᱛᱩ ᱠᱚᱞᱮᱡᱽ ᱵᱷᱤᱛᱤᱨ ᱫᱚ ᱵᱟᱭ ᱵᱚᱞᱚᱱ ᱠᱟᱱᱟ᱾ ᱠᱚᱞᱮᱡᱽ ᱵᱷᱤᱛᱤᱨ ᱵᱟᱭ ᱵᱚᱞᱚᱱ ᱠᱟᱱᱟ? ᱚᱱᱟ ᱜᱮᱴ ᱥᱮᱫ ᱨᱮᱜᱮ ᱠᱩᱲᱤ ᱠᱚ ᱥᱟᱞᱟᱜ ᱨᱚᱯᱚᱲ ᱵᱟᱲᱟ ᱠᱟᱛᱮ, ᱩᱱᱤ ᱫᱚ ᱤᱱᱠᱟᱹ ᱛᱮᱜᱮ ᱨᱩᱣᱟᱹᱲ ᱠᱟᱱᱟ᱾ ᱚᱱᱟ ᱢᱟᱱᱮ ᱪᱮᱫ ᱞᱮᱠᱟ ᱪᱟᱞᱟᱜ ᱠᱟᱱᱟ, ᱤᱱᱠᱟᱹ ᱜᱮ ᱨᱩᱣᱟᱹᱲ ᱦᱤᱡᱩᱜ ᱠᱟᱱᱟ᱾ ᱵᱷᱤᱛᱤᱨ ᱠᱚᱫᱚ ᱩᱱᱠᱩ ᱢᱟᱥᱴᱟᱨ ᱠᱚᱠᱚ ᱠᱩᱞᱤᱧ ᱜᱮ ᱛᱟᱦᱮᱱ, "ᱟᱯᱮ ᱟᱹᱛᱩ ᱨᱤᱱᱤᱡ ᱥᱚᱢᱞᱟ ᱪᱮᱫᱟᱜ ᱵᱟᱭ ᱦᱮᱡ ᱵᱟᱲᱟᱜ ᱠᱟᱱᱟ?" ᱟᱫᱚᱧ ᱢᱮᱛᱟᱣ ᱠᱟᱱᱟ, "ᱫᱮᱦᱚ ᱠᱷᱟᱨᱟᱯ, ᱪᱮᱫ ᱠᱷᱟᱨᱟᱯ, ᱦᱟᱱᱟ ᱱᱟᱧ ᱪᱷᱚᱵᱤᱭᱮᱫᱼᱟ", ᱵᱟᱲᱟᱭᱟᱢ᱾ ᱮ ᱵᱟᱹᱵᱩ, ᱛᱚᱵᱮ ᱟᱞᱮ ᱥᱚᱢᱞᱟ ᱫᱚ ᱵᱟᱭ ᱪᱟᱞᱟᱜ ᱠᱟᱱᱟ ᱵᱟ? ᱦᱳᱭ ᱦᱚᱯᱚᱱ ᱵᱟ, ᱩᱱᱤ ᱠᱚᱫᱚ ᱠᱷᱟᱹᱞᱤ ᱜᱮ ᱠᱚᱞᱮᱡᱽ ᱧᱩᱛᱩᱢ ᱛᱮ ᱥᱩᱫᱷᱩ ᱠᱷᱟᱹᱞᱤ ᱠᱩᱲᱤ ᱯᱚᱴᱟᱣ ᱪᱷᱟᱲᱟ ᱪᱮᱫ ᱦᱚᱸ ᱵᱟᱭ ᱜᱟᱱᱚᱜ ᱠᱟᱱᱟ ᱩᱱᱤ ᱫᱚ᱾ ᱩᱱᱤ ᱢᱟ ᱫᱤᱱ ᱦᱤᱞᱳᱜ ᱜᱮ ᱚᱲᱟᱜ ᱟᱨᱦᱚᱸ ᱵᱟᱦᱨᱮ ᱠᱟᱹᱢᱤ ᱛᱟᱹᱱᱤᱡ ᱵᱤᱱ ᱵᱷᱮᱡᱟ ᱞᱮᱠᱷᱟᱱ ᱫᱚ ᱟᱨᱦᱚᱸ ᱠᱟᱹᱢᱤ ᱨᱮ ᱞᱟᱜᱟᱣ ᱠᱚᱜᱼᱟ, ᱡᱟᱦᱟᱸ ᱜᱮ ᱚᱲᱟᱜ ᱠᱚᱨᱮ ᱯᱩᱭᱥᱟᱹ ᱠᱚᱯᱮ ᱞᱟᱜᱟᱣ ᱵᱟᱲᱟ ᱠᱮᱭᱟ᱾ ᱩᱱᱤ ᱢᱟ ᱫᱤᱱ ᱦᱤᱞᱳᱜ ᱜᱮ ᱚᱲᱟᱜ ᱠᱷᱚᱱ ᱢᱟ ᱠᱚᱞᱮᱡᱽ ᱮ ᱪᱟᱞᱟᱜ ᱠᱟᱱᱟ, ᱢᱤᱫ ᱫᱤᱱ ᱜᱟᱱ ᱦᱚᱸ ᱵᱟᱭ ᱛᱟᱦᱮᱱ ᱠᱟᱱᱟ ᱚᱲᱟᱜ ᱨᱮᱢᱟ᱾ ᱟᱨᱦᱚᱸ ᱦᱟᱱᱮ ᱪᱮᱫ ᱯᱩᱭᱥᱟᱹ ᱠᱚᱪᱚᱭ ᱠᱚᱭᱤᱧ ᱠᱟᱱ ᱫᱚ, ᱢᱤᱛᱟᱹᱧ ᱠᱟᱱᱟᱭ ᱚᱱᱟ ᱠᱚᱞᱮᱡᱽ ᱨᱮᱠᱚ ᱠᱚᱭᱮᱫ ᱞᱮᱭᱟ᱾ ᱩᱠᱩᱨ ᱚᱱᱠᱟ ᱱᱤᱭᱟᱹ ᱵᱷᱤᱛᱤᱨ ᱢᱟᱛᱚ ᱚᱱᱠᱟ ᱯᱩᱭᱥᱟᱹ ᱯᱚᱛᱨᱚ ᱪᱮᱫ ᱠᱟᱛᱷᱟ ᱦᱚᱸ ᱵᱟᱠᱚ ᱠᱚᱭ ᱟᱠᱟᱫ ᱞᱮᱭᱟ ᱟᱞᱮ ᱢᱟ᱾ ᱵᱟᱠᱚ ᱠᱚᱭ, ᱮ ᱵᱟᱹᱵᱩ, ᱚᱱᱮ ᱯᱚᱨᱤᱠᱠᱷᱟ ᱮᱢ ᱞᱟᱹᱜᱤᱫ᱾ ᱚ, ᱚᱱᱟ ᱯᱷᱚᱨᱚᱢ ᱯᱷᱤᱞᱟᱯ ᱯᱩᱭᱥᱟᱹ ᱵᱟ? ᱦᱳᱭ, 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 ᱚᱱᱟ ᱯᱷᱚᱨᱚᱢ ᱯᱷᱤᱞᱟᱯ ᱱᱚᱜᱼᱚᱭ ᱟᱨ ᱪᱟᱸᱫᱚ ᱦᱤᱡᱩᱜ ᱠᱟᱱᱟ, ᱚᱱᱟ ᱦᱚᱸ ᱛᱚ ᱟᱹᱣᱨᱤᱭᱟᱜ ᱱᱤᱛ ᱠᱚᱨᱮ ᱫᱚ᱾ ᱟᱞᱮ ᱥᱚᱢᱞᱟ ᱢᱟ ᱤᱧ ᱢᱟ ᱠᱚᱭ ᱤᱫᱤ ᱠᱤᱫᱤᱧᱟ᱾ ᱪᱮᱫ ᱦᱚᱯᱚᱱ ᱵᱟ, ᱩᱱᱤ ᱫᱚ ᱜᱮᱸᱰᱟᱣᱮᱫ ᱵᱤᱱᱟᱭ, ᱠᱩᱲᱤ ᱯᱟᱹᱪᱷᱞᱟᱹ ᱨᱮ ᱠᱷᱚᱨᱪᱟᱭᱮᱫᱼᱟᱭ᱾ ᱪᱮᱫ ᱦᱚᱸ ᱵᱟᱝ᱾ ᱛᱚᱵᱮ ᱠᱩᱲᱤ ᱯᱟᱹᱪᱷᱞᱟᱹ ᱨᱮ ᱵᱚᱦᱚᱜ ᱠᱷᱟᱨᱟᱯ ᱮᱢ ᱵᱩᱡᱷᱟᱹᱣᱟ᱾ ᱤᱧ ᱫᱚ ᱩᱱᱟᱹᱜ ᱠᱚᱥᱴᱚ ᱛᱤᱧ ᱚᱞ ᱯᱟᱲᱦᱟᱣ ᱦᱚᱪᱚᱭᱮ ᱠᱟᱱᱟ, ᱤᱧᱤᱧ ᱢᱮᱱᱮᱜᱼᱟ ᱵᱟᱹᱵᱩᱭ ᱚᱞ ᱯᱟᱲᱦᱟᱣ ᱞᱮᱱᱠᱷᱟᱱ ᱴᱷᱮᱸᱜᱟ ᱥᱟᱵ ᱪᱟᱹᱠᱨᱤ ᱛᱟᱱᱟᱜ ᱨᱮᱦᱚᱸᱭ ᱧᱟᱢ ᱠᱮᱭᱟ᱾ ᱮ ᱦᱚᱯᱚᱱ ᱵᱟ, ᱟᱹᱵᱤᱱ ᱯᱟᱹᱛᱭᱟᱹᱣ ᱵᱤᱱ ᱥᱮ ᱵᱟᱝᱟ, ᱩᱱᱤ ᱚᱠᱟ ᱨᱮ ᱱᱟᱦᱟᱜ ᱚᱠᱟ ᱥᱮᱱ ᱠᱩᱲᱤ ᱟᱥᱮᱱ ᱮᱢ ᱵᱟᱲᱟ ᱠᱚᱣᱟᱭ, ᱚᱱᱟ ᱡᱟᱭᱜᱟ ᱠᱚᱦᱚᱸ ᱤᱧ ᱫᱩᱧ ᱵᱟᱲᱟᱭ ᱟᱠᱟᱜᱼᱟ᱾ ᱡᱩᱫᱤ ᱵᱤᱱ ᱞᱟᱹᱭᱟ ᱠᱷᱟᱱ ᱪᱚᱞᱚ ᱚᱸᱰᱮ ᱪᱟᱞᱟᱣ ᱠᱟᱛᱮᱧ ᱫᱮᱠᱷᱟᱣ ᱫᱟᱲᱮ ᱟᱵᱤᱱᱟ᱾ ᱪᱚᱞᱚ ᱥᱮ, ᱪᱚᱞᱚ ᱥᱮ, ᱤᱫᱤᱧ ᱢᱮ, ᱚᱠᱟ ᱞᱮᱠᱟᱭ ᱯᱟᱲᱦᱟᱜ ᱠᱟᱱᱟ᱾ ᱫᱮᱞᱟ᱾ ᱟᱨ ᱱᱩᱭ ᱵᱟᱹᱵᱩ ᱜᱤᱫᱽᱨᱟᱹ ᱫᱚ ᱵᱷᱮᱡᱟᱭ ᱚᱲᱟᱜ ᱥᱮᱱ᱾ ᱦᱳᱭ, ᱫᱩ, ᱟᱢ ᱫᱚ ᱚᱲᱟᱜ ᱨᱩᱣᱟᱹᱲ ᱢᱮ, ᱦᱳᱭ᱾ ᱦᱚᱯᱚᱱ ᱵᱟ, ᱦᱚᱯᱚᱱ ᱵᱟ, ᱦᱟᱹᱱᱠᱤᱱ ᱧᱮᱞ ᱠᱤᱱ, ᱦᱟᱹᱱᱠᱤᱱ, ᱦᱟᱹᱱᱠᱤᱱ᱾ ᱵᱩᱡᱷᱟᱹᱣ ᱠᱮᱜᱼᱟᱢ ᱥᱮ ᱪᱷᱤᱛᱟᱹ? ᱛᱮᱦᱮᱧ ᱫᱚ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱥᱟᱹᱨᱤ ᱥᱮ? ᱦᱳᱭ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱦᱳᱭ, ᱤᱧ ᱦᱚᱸ ᱨᱟᱹᱥᱠᱟᱹ ᱵᱩᱡᱷᱟᱹᱣ ᱫᱚᱧ ᱵᱩᱡᱷᱟᱹᱣᱮᱜᱼᱟ᱾ ᱪᱮᱫᱟᱜ ᱢᱮ, ᱥᱟᱶ ᱥᱟᱶ ᱞᱟᱝ ᱫᱟᱬᱟ ᱵᱟᱲᱟ ᱠᱮᱜᱼᱟ, ᱥᱟᱶ ᱥᱟᱶᱛᱮ ᱜᱟᱰᱟ ᱨᱮᱞᱟᱝ ᱛᱟᱲᱟᱢ ᱵᱟᱲᱟ ᱠᱮᱜᱼᱟ, ᱛᱤᱱᱟᱹᱜ ᱪᱚᱨᱚᱠ ᱢᱟᱥᱮ? ᱦᱮᱸ᱾ ᱟᱨ ᱢᱤᱫᱴᱤᱡ ᱠᱟᱛᱷᱟᱧ ᱞᱟᱹᱭᱟᱢᱟ, ᱵᱩᱡᱷᱟᱹᱣ ᱠᱮᱜᱼᱟᱢ ᱥᱮ? ᱪᱮᱫ? ᱛᱮᱦᱮᱧ ᱫᱚ ᱟᱢ ᱟᱹᱰᱤ ᱪᱚᱨᱚᱠᱮᱢ ᱧᱮᱞᱚᱜ ᱠᱟᱱᱟ᱾ ᱥᱟᱹᱨᱤ ᱥᱮ? ᱦᱳᱭ, ᱥᱟᱹᱨᱤ᱾ ᱦᱮᱸ, ᱵᱟᱹᱵᱩ ᱥᱚᱢᱞᱟ᱾ ᱦᱮᱸ, ᱵᱟᱵᱟ᱾ ᱱᱚᱜᱼᱚᱭ ᱱᱚᱰᱮ ᱜᱮ ᱪᱮᱫ ᱮᱠᱥᱴᱨᱟ ᱠᱚ ᱞᱟᱹᱜᱤᱫ ᱟᱢ ᱵᱟ? Extra class? ᱮ ᱵᱟᱵᱟ, ᱮᱠᱥᱴᱨᱟ ᱠᱞᱟᱥ ᱫᱚ ᱵᱟᱝᱟ, ᱮᱠᱥᱴᱨᱟ ᱠᱞᱟᱥ᱾ ᱠᱚᱢ ᱟᱨᱦᱚᱸ ᱪᱮᱫᱟᱜ? ᱤᱧᱮᱢ ᱞᱟᱹᱭᱟᱹᱧ ᱠᱟᱱᱟ ᱵᱟ? ᱟᱫᱚ ᱟᱹᱰᱤ ᱪᱚᱨᱚᱠ ᱛᱚ ᱵᱟ? ᱟᱹᱰᱤ ᱪᱚᱨᱚᱠ, ᱢᱟᱱᱮ ᱠᱚᱞᱮᱡᱽ ᱪᱷᱩᱴᱤ ᱛᱮ ᱦᱮᱡ ᱠᱟᱛᱮ ᱱᱚᱰᱮ ᱵᱤᱱ ᱫᱟᱬᱟᱱ ᱠᱟᱱᱟ ᱵᱟ? ᱦᱮᱸ? ᱮ ᱰᱟᱠᱛᱚᱨ, ᱛᱟᱦᱞᱮ ᱟᱢ ᱜᱮ ᱰᱤᱥᱴᱟᱵ ᱠᱮᱫ ᱞᱤᱧᱟ ᱵᱟ? ᱤᱧ ᱫᱚ ᱵᱟᱝᱟ, ᱤᱧ ᱪᱮᱫ? ᱰᱤᱥᱴᱟᱵ ᱵᱟᱭᱟ, ᱰᱤᱥᱴᱟᱵ᱾ ᱦᱮᱸ ᱛᱮᱭᱟ, ᱤᱧ ᱢᱟ ᱞᱟᱹᱭᱟᱢ ᱠᱟᱱ ᱛᱟᱦᱮᱸᱫ ᱛᱮᱦᱮᱧ ᱞᱟᱝ ᱥᱤ ᱜᱚᱫ ᱠᱟᱜᱼᱟ᱾ ᱪᱮᱫ ᱮᱢ ᱞᱟᱹᱭ ᱠᱮᱜᱼᱟ? ᱵᱟᱝᱟ, ᱤᱧ ᱫᱚ ᱠᱞᱟᱥ ᱢᱮᱱᱟᱜ ᱛᱤᱧᱟ᱾ ᱟᱢ ᱫᱚ ᱚᱞᱚᱜ ᱯᱟᱲᱦᱟᱣ ᱫᱚ ᱪᱮᱫ ᱮᱢ ᱵᱟᱲᱟᱭᱟ ᱵᱟ? ᱤᱧᱮᱢ ᱨᱚᱦᱮᱫ ᱠᱤᱫᱤᱧᱟ, ᱦᱮᱸ? ᱮ ᱵᱟ, ᱚᱞᱚᱜ ᱯᱟᱲᱦᱟᱣ ᱫᱚ ᱪᱮᱫ? ᱟᱫᱚ ᱚᱱᱟᱜᱤᱧ ᱞᱟᱹᱭᱟᱫ ᱢᱮ ᱛᱚ, ᱟᱫᱚᱢ ᱨᱟᱹᱜᱤᱭᱮᱱᱟ ᱥᱮ ᱪᱮᱫ? ᱨᱟᱹᱜᱤ ᱫᱚ ᱪᱮᱫ ᱭᱟ? ᱠᱟᱹᱢᱤ ᱫᱚ ᱵᱟᱝ ᱛᱮ ᱟᱢ ᱫᱚ ᱱᱟᱰᱮ᱾ ᱦᱮᱸ ᱢᱟᱹᱭ, ᱟᱯᱮ ᱚᱲᱟᱜ ᱫᱚ ᱚᱠᱟᱨᱮ? ᱟᱞᱮ ᱚᱲᱟᱜ ᱵᱟ? ᱦᱳᱭ᱾ ᱟᱞᱮ ᱚᱲᱟᱜ ᱫᱚ ᱠᱩᱥᱩᱢ ᱠᱩᱴᱤ᱾ ᱠᱩᱥᱩᱢ ᱠᱩᱴᱤ᱾ ᱟᱢ ᱦᱚᱸᱢ ᱚᱞᱚᱜ ᱠᱟᱱᱟ? ᱦᱳᱭ᱾ ᱦᱳᱭ ᱦᱚᱯᱚᱱ ᱵᱟ, ᱟᱞᱮ ᱡᱚᱛᱚ ᱢᱤᱫᱴᱮᱱ ᱠᱚᱞᱮᱡᱽ ᱨᱮᱱ ᱜᱮ᱾ ᱟᱢ ᱦᱚᱸ ᱯᱟᱞᱮᱱ ᱢᱟᱹᱭ ᱱᱚᱜᱼᱚ ᱱᱚᱣᱟ ᱞᱟᱹᱭ ᱠᱟᱛᱮ ᱜᱮ ᱱᱚᱰᱮᱢ ᱦᱮᱡ ᱟᱠᱟᱱᱟ ᱵᱟ? ᱦᱳᱭ, ᱱᱩᱭ ᱜᱮ ᱦᱮᱡ ᱦᱚᱪᱚ ᱟᱠᱟᱫᱤᱧᱟ᱾ ᱮ ᱵᱟ᱾ ᱦᱮᱸ, ᱥᱚᱢᱞᱟ, ᱪᱮᱫ ᱮᱢ ᱮᱵᱟ ᱮᱵᱟᱜ ᱠᱟᱱᱟ? ᱞᱟᱹᱭᱟᱫ ᱜᱤᱭᱟᱹᱧ ᱚᱸᱰᱮ ᱞᱟᱝ ᱥᱤ ᱜᱚᱫ ᱠᱟᱜ, ᱚᱱᱟ ᱦᱚᱸ ᱵᱟᱝᱟ, ᱤᱧ ᱦᱟᱲᱟᱢ ᱦᱚᱲ ᱜᱮ ᱤᱧ ᱜᱮ ᱚᱠᱟ ᱞᱮᱠᱟᱭ ᱮᱲᱮ ᱜᱚᱫ ᱠᱤᱫᱤᱧᱟ, ᱵᱩᱡᱷᱟᱹᱣ ᱠᱮᱜᱼᱟᱢ ᱵᱟᱹᱵᱩ? ᱦᱳᱭ ᱦᱚᱯᱚᱱ ᱵᱟ, ᱱᱩᱭ ᱫᱚ ᱫᱤᱱ ᱜᱮ ᱱᱚᱝᱠᱟ ᱜᱮ ᱵᱟᱢ ᱯᱟᱹᱛᱭᱟᱹᱜ ᱠᱟᱱᱟ, ᱚᱱᱟᱜᱤᱧ ᱫᱮᱠᱷᱟᱣ ᱩᱛᱟᱹᱨᱟᱜ ᱢᱮ ᱛᱮᱦᱮᱧ ᱫᱚ᱾ ᱦᱳᱭ, ᱯᱟᱹᱛᱭᱟᱹᱜ᱾ ᱪᱮᱫ ᱫᱤᱱ ᱜᱮ ᱚᱱᱠᱟ ᱫᱮ? ᱪᱮᱫ ᱫᱤᱱ ᱜᱮ? ᱚᱱᱠᱟ? ᱱᱩᱭ ᱞᱟᱹᱭᱮᱫᱼᱟ ᱯᱟᱨᱟ, ᱚᱱᱮ ᱪᱮᱫ ᱯᱩᱭᱥᱟᱹᱢ ᱠᱚᱭ ᱠᱤᱫᱤᱧ ᱫᱚ, ᱚᱱᱟ ᱫᱚ ᱱᱤᱛ ᱨᱮᱫᱚ ᱵᱟᱝᱟ᱾ ᱟᱨ ᱟᱢ ᱢᱟ ᱚᱱᱟ ᱯᱩᱭᱥᱟᱹ ᱠᱚᱢ ᱠᱚᱭ ᱠᱤᱫᱤᱧᱟ, ᱛᱤᱱᱟᱹᱜ ᱠᱚᱥᱴᱚ ᱢᱚᱥᱴᱚ ᱛᱤᱧ ᱮᱢᱟᱢ ᱠᱟᱱ, ᱠᱚᱞᱮᱡᱽ ᱠᱚᱧ ᱚᱞ ᱦᱚᱪᱚᱭᱮᱫ ᱢᱮ ᱠᱷᱟᱱ ᱫᱚ ᱱᱚᱜᱼᱚ ᱱᱚᱝᱠᱟᱢ ᱠᱚᱞᱮᱡᱤᱧ ᱠᱟᱱᱟ ᱵᱟ? ᱮ ᱵᱟ, ᱟᱫᱚ ᱫᱚᱦᱚ ᱡᱟᱣᱨᱟ ᱠᱟᱜ ᱟᱹᱧ, ᱫᱚᱦᱚ ᱡᱟᱣᱨᱟ ᱛᱟᱭᱚᱢ ᱛᱤᱧ ᱮᱢ ᱠᱮᱢᱟ᱾ ᱤᱧ ᱫᱩᱧ ᱞᱟᱹᱭᱮᱫᱼᱟ ᱪᱮᱫ ᱪᱚ ᱱᱟᱦᱟᱜ, ᱵᱟᱹᱵᱩᱭ ᱚᱞ ᱯᱟᱲᱦᱟᱣ ᱞᱮᱱᱠᱷᱟᱱ ᱴᱷᱮᱸᱜᱟ ᱥᱟᱵ ᱯᱩᱞᱤᱥ ᱛᱟᱱᱟᱜ ᱮ ᱪᱟᱹᱠᱨᱤᱭᱟ, ᱦᱮᱸ? ᱴᱷᱮᱸᱜᱟ ᱥᱟᱵ ᱯᱩᱞᱤᱥ, ᱮ ᱵᱟ, ᱪᱮᱫ ᱤᱧ ᱞᱟᱹᱭᱟᱢᱟ? ᱪᱮᱫ ᱤᱧ ᱞᱟᱹᱭᱟᱢᱟ? ᱩᱱᱟᱹᱜ ᱠᱟᱛᱷᱟ ᱠᱚᱫᱚ ᱤᱧ ᱫᱚ ᱵᱟᱹᱧ ᱟᱸᱡᱚᱢᱟ᱾ ᱟᱢ ᱛᱮᱦᱮᱧ ᱜᱮ, ᱛᱮᱦᱮᱧ ᱜᱮ ᱡᱷᱚᱛᱚ ᱡᱤᱱᱤᱥ ᱯᱚᱛᱨᱚ ᱵᱤᱰᱤᱝ ᱠᱚ ᱥᱟᱢᱴᱟᱣ ᱛᱟᱢ, ᱟᱢ ᱜᱟᱯᱟ ᱠᱷᱟᱱ ᱜᱮ ᱵᱟᱦᱨᱮ ᱫᱤᱥᱚᱢ ᱠᱟᱹᱢᱤ ᱪᱟᱞᱟᱜ ᱢᱮ᱾